ᱱᱚᱰᱮ ᱟᱹᱰᱤ ᱤᱱᱴᱟᱨᱮᱥᱴᱤᱝ ᱠᱟᱛᱷᱟ ᱦᱩᱭᱱᱟ᱾ ᱱᱚᱰᱮ ᱜᱤᱫᱽᱨᱟᱹ ᱯᱮ ᱧᱮᱞ ᱫᱟᱲᱮᱭᱟᱠᱚ ᱠᱟᱱᱟ, ᱠᱷᱮᱞᱟᱜ ᱠᱟᱱᱟ ᱠᱚ᱾ ᱱᱩᱠᱩ ᱧᱮᱞ ᱠᱟᱛᱮ ᱤᱧ ᱢᱟ ᱤᱧᱟᱹᱜ ᱠᱟᱹᱴᱤᱡ ᱨᱮᱭᱟᱜ ᱫᱤᱱ ᱜᱮ ᱫᱤᱥᱟᱹ ᱦᱮᱡ ᱛᱤᱧᱟ᱾ ᱢᱟᱨᱵᱚᱞ ᱠᱷᱮᱞᱟ ᱟᱹᱰᱤ ᱤᱱᱴᱟᱨᱮᱥᱴᱤᱝ ᱛᱟᱦᱮᱸ ᱠᱟᱱᱟ᱾ ᱡᱩᱫᱤ ᱟᱯᱮᱭᱟᱜ ᱯᱷᱮᱵᱟᱨᱮᱴ ᱠᱷᱮᱞᱟ ᱦᱚᱸ ᱢᱟᱨᱵᱚᱞ ᱛᱟᱦᱮᱸ ᱠᱟᱱ ᱠᱷᱟᱡ ᱫᱚ ᱠᱚᱢᱮᱱᱴ ᱵᱚᱠᱥ ᱨᱮ ᱫᱟᱭᱟ ᱠᱟᱛᱮ ᱚᱞ ᱯᱮ᱾ ᱢᱮᱱᱠᱷᱟᱱ ᱪᱮᱫ ᱮᱢ ᱢᱮᱱᱟ, ᱱᱮᱛᱟᱨᱟᱜ ᱡᱩᱜᱽ ᱨᱮᱢᱟ ᱯᱟᱵᱡᱤ ᱜᱮ ᱡᱚᱛᱚᱭ ᱚᱨ ᱪᱟᱵᱟ᱾ ᱡᱚᱦᱟᱨ ᱜᱮ, ᱥᱟᱱᱛᱟᱞᱤ ᱥᱤᱠᱷᱟᱹᱣᱱᱟ ᱪᱮᱱᱮᱞ ᱠᱷᱚᱱ ᱤᱧ ᱜᱮ ᱢᱮᱛᱷᱤ ᱢᱩᱨᱢᱩ᱾ ᱟᱨ ᱟᱯᱮ ᱠᱚ ᱤᱧᱟᱹᱜ ᱪᱮᱱᱮᱞ ᱨᱮ ᱡᱚᱛᱚ ᱦᱚᱲ ᱜᱮᱧ ᱟᱛᱟᱝ ᱫᱟᱨᱟᱢᱮᱫ ᱯᱮᱭᱟ᱾ ᱟᱫᱚ ᱛᱮᱦᱮᱧᱟᱜ ᱢᱤᱫᱴᱮᱱ ᱱᱟᱣᱟ ᱵᱞᱚᱜ ᱨᱮ ᱟᱹᱜᱩ ᱥᱮᱴᱮᱨ ᱠᱟᱜ ᱯᱮᱭᱟ᱾ ᱚᱸᱰᱮ ᱤᱧ ᱫᱟᱫᱟᱣᱟᱜ ᱵᱟᱯᱞᱟ ᱦᱩᱭᱩᱜ ᱠᱟᱱᱟ᱾ ᱟᱫᱚ ᱚᱱᱟ ᱨᱮᱭᱟᱜ ᱵᱞᱚᱜ ᱜᱮ ᱛᱮᱦᱮᱧ ᱧᱮᱞ ᱛᱟᱵᱚᱱ ᱯᱮ᱾ ᱱᱚᱣᱟ ᱠᱩᱪᱩᱜᱟᱸᱣ ᱡᱟᱭᱜᱟ ᱠᱟᱱᱟ ᱟᱨ ᱟᱹᱛᱩ ᱫᱚ ᱞᱚᱴᱟᱢᱟᱨᱤ᱾ ᱛᱚᱵᱮ ᱚᱸᱰᱮᱱᱟᱜ ᱵᱞᱚᱜ ᱧᱮᱞ ᱛᱟᱵᱚᱱ ᱯᱮ ᱟᱨ ᱪᱮᱫ ᱞᱮᱠᱟ ᱯᱮ ᱟᱹᱭᱠᱟᱹᱣᱟ ᱫᱟᱭᱟ ᱠᱟᱛᱮ ᱠᱚᱢᱮᱱᱴ ᱨᱮ ᱚᱞ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱡ ᱫᱚ ᱞᱟᱭᱤᱠ ᱛᱟᱵᱚᱱ ᱯᱮ ᱟᱨ ᱥᱮᱭᱟᱨ ᱯᱮ᱾ ᱛᱚ ᱪᱚᱞᱚ ᱛᱮᱦᱮᱧᱟᱜ ᱵᱷᱤᱰᱤᱭᱳ ᱫᱚᱵᱚᱱ ᱮᱛᱚᱦᱚᱵ ᱠᱟᱜ ᱞᱮᱜᱮ᱾ ᱱᱚᱣᱟ ᱯᱟᱲᱟᱣᱱᱟ ᱠᱩᱪᱩᱜᱟᱸᱣ ᱨᱮᱭᱟᱜ ᱦᱟᱭ ᱨᱳᱰ ᱟᱨ ᱱᱚᱸᱰᱮ ᱠᱷᱚᱡ ᱯᱷᱮᱰ ᱠᱟᱛᱮ ᱟᱯᱮ ᱠᱩᱪᱩᱜᱟᱸᱣ ᱵᱟᱡᱟᱨ ᱵᱚᱞᱚᱜ ᱞᱟᱹᱜᱤᱫ ᱫᱚ ᱴᱳᱴᱳ ᱥᱮ ᱛᱟᱲᱟᱢ ᱛᱮᱦᱚᱸ ᱯᱮ ᱛᱟᱲᱟᱢ ᱫᱟᱲᱮᱭᱟᱜᱼᱟ᱾ ᱴᱳᱴᱳ ᱢᱟᱱᱮ ᱵᱮᱴᱨᱤ ᱜᱟᱹᱰᱤ, ᱚᱠᱟ ᱫᱚ ᱱᱮᱛᱟᱨᱟᱜ ᱡᱩᱜᱽ ᱨᱮ ᱟᱹᱰᱤ ᱠᱟᱡᱟᱠ ᱜᱚᱴᱟ ᱜᱮ ᱠᱚ ᱪᱟᱞᱟᱣ ᱮᱫᱟ᱾ ᱚᱱᱟ ᱜᱟᱹᱰᱤ ᱨᱮ ᱫᱮᱡ ᱠᱟᱛᱮ ᱟᱯᱮ ᱯᱮ ᱥᱮᱱ ᱫᱟᱲᱮᱭᱟᱜᱼᱟ᱾ ᱛᱚᱵᱮ ᱤᱧ ᱫᱚ ᱱᱚᱣᱟ ᱴᱳᱴᱳ ᱨᱤᱠᱥᱟᱧ ᱥᱟᱵᱟ ᱟᱨ ᱠᱩᱪᱩᱜᱟᱸᱣ ᱢᱟᱨᱠᱮᱴ ᱢᱟᱱᱮ ᱵᱟᱡᱟᱨᱤᱧ ᱪᱟᱞᱟᱜᱼᱟ᱾ ᱛᱚ ᱴᱳᱴᱳ ᱨᱮᱧ ᱫᱮᱡ ᱮᱱᱟ ᱟᱨ ᱴᱳᱴᱳ ᱨᱮ ᱫᱮᱡ ᱠᱟᱛᱮ ᱱᱚᱣᱟ ᱡᱮᱛᱮ ᱧᱮᱞᱟ ᱥᱴᱮᱵᱚᱞ ᱜᱮ ᱵᱟᱹᱱᱩᱜᱼᱟ ᱪᱮᱫ ᱦᱚᱸ᱾ ᱛᱚ ᱱᱚᱣᱟ ᱤᱧ ᱠᱚ ᱤᱫᱤᱧᱟ ᱢᱟᱨᱠᱮᱴ ᱨᱮ᱾ ᱱᱚᱜᱼᱚᱭ ᱱᱤᱛᱚᱜ ᱦᱟᱸᱜ ᱢᱟᱨᱠᱮᱴ ᱥᱮᱴᱮᱨᱮᱱᱟ᱾ ᱱᱚᱣᱟ ᱵᱮᱝᱠ, SBI bank ᱯᱷᱮᱰ ᱨᱮᱱᱟᱜ ᱩᱞᱴᱟᱹ ᱱᱟᱠᱷᱟ ᱠᱟᱱᱟ᱾ ᱛᱚ ᱱᱚᱰᱮ ᱱᱤᱛᱚᱜ ᱢᱟᱨᱠᱮᱴ ᱵᱚᱞᱚᱭᱮᱱᱟ᱾ ᱯᱨᱚᱛᱷᱚᱢ ᱨᱮᱜᱮ ᱢᱤᱞ ᱯᱮ ᱧᱮᱞ ᱫᱟᱲᱮᱭᱟᱜᱼᱟ᱾ ᱡᱩᱫᱤ ᱥᱤᱫᱷᱟ ᱨᱳᱰ ᱛᱮᱯᱮ ᱪᱟᱞᱟᱜ ᱠᱷᱟᱱ, ᱢᱮᱱᱠᱷᱟᱱ ᱥᱚᱨᱴᱠᱟᱴ ᱨᱳᱰ ᱢᱮᱱᱟᱜᱼᱟ, ᱚᱠᱟ ᱫᱚ ᱚᱠᱟ ᱴᱷᱮᱡ ᱴᱳᱴᱳ ᱧᱟᱢᱚᱜᱼᱟ, ᱠᱩᱪᱩᱜᱟᱸᱣ ᱦᱟᱭ ᱨᱳᱰ ᱥᱮᱫ, ᱚᱱᱟ ᱞᱮᱸᱜᱟ ᱱᱟᱠᱷᱟ ᱠᱷᱚᱡ ᱜᱮ ᱧᱮᱞ ᱫᱟᱲᱮᱭᱟᱜ ᱠᱟᱱᱟ ᱯᱮ᱾ ᱱᱚᱰᱮ ᱤᱧ ᱢᱤᱫᱴᱮᱡ ᱦᱳᱴᱮᱞ ᱨᱮᱧ ᱵᱚᱞᱚᱭᱮᱱᱟ᱾ ᱛᱚ ᱨᱮᱸᱜᱮᱡ ᱠᱟᱹᱫᱤᱧ ᱛᱟᱦᱮᱱᱟ, ᱛᱚ ᱱᱚᱰᱮ ᱡᱟᱦᱟᱱᱟᱜ ᱡᱚᱢ ᱠᱟᱛᱮ ᱛᱚᱵᱮ ᱤᱧᱟᱹᱜ ᱟᱨᱦᱚᱸ ᱦᱟᱱᱛᱮ ᱱᱟᱜ ᱡᱟᱨᱱᱤ ᱤᱧ ᱮᱦᱚᱵᱟ᱾ ᱛᱚᱵᱮ ᱡᱚᱢ ᱥᱟᱹᱛ ᱠᱟᱛᱮ ᱤᱧ ᱱᱚᱰᱮ ᱥᱚᱨᱟᱭᱵᱤᱞ ᱨᱮᱭᱟᱜ ᱜᱟᱹᱰᱤ ᱥᱟᱵ ᱡᱟᱹᱨᱩᱲ ᱛᱤᱧᱟ᱾ ᱥᱚᱨᱟᱭᱵᱤᱞ ᱨᱮᱭᱟᱜ ᱜᱟᱹᱰᱤ ᱥᱟᱵ ᱠᱟᱛᱮ ᱱᱤᱛᱚᱜ ᱥᱚᱨᱟᱭᱵᱤᱞ ᱥᱮᱫ ᱠᱚ ᱤᱫᱤᱧᱟ᱾ ᱛᱚᱵᱮ ᱱᱚᱣᱟ ᱜᱟᱹᱰᱤᱧ ᱥᱟᱵ ᱠᱮᱫᱟ᱾ ᱟᱨ ᱱᱚᱣᱟ ᱯᱮ ᱧᱮᱞ ᱫᱟᱲᱮᱭᱟᱜ ᱠᱟᱱ ᱫᱚ ᱟᱨᱢᱤ ᱠᱮᱢᱯ ᱠᱟᱱᱟ ᱠᱩᱥᱩᱜᱟᱸᱣ ᱨᱮᱭᱟᱜ᱾ ᱱᱤᱛᱚᱜ ᱠᱩᱥᱩᱜᱟᱸᱣ ᱠᱷᱚᱡ ᱥᱚᱨᱟᱭᱵᱤᱞ ᱪᱟᱞᱟᱜ ᱜᱟᱹᱰᱤ ᱨᱮ ᱫᱮᱡ ᱠᱟᱛᱮ ᱡᱚᱞᱮᱥᱨᱤ ᱧᱩᱛᱩᱢᱟᱱ ᱡᱟᱭᱜᱟ ᱨᱮ ᱯᱷᱮᱰ ᱠᱟᱛᱮ ᱤᱧ ᱫᱚ ᱤᱧ ᱫᱟᱫᱟ ᱛᱟᱠᱚ ᱴᱷᱮᱡ ᱪᱟᱞᱟᱜ ᱡᱟᱹᱨᱩᱲᱤᱧᱟ᱾ ᱛᱚᱵᱮ ᱤᱧ ᱢᱟᱢᱟᱭ ᱯᱤᱠ ᱟᱯ ᱠᱤᱫᱤᱧᱟ ᱡᱚᱞᱮᱥᱨᱤ ᱠᱷᱚᱡ᱾ ᱟᱨ ᱱᱤᱛᱚᱜ ᱤᱫᱤ ᱥᱮᱴᱮᱨ ᱠᱤᱫᱤᱧᱟᱭ᱾ ᱤᱫᱤ ᱥᱮᱴᱮᱨ ᱢᱟᱱᱮ ᱱᱤᱛᱚᱜ ᱤᱫᱤᱭᱮᱫᱤᱧᱟ᱾ ᱟᱨ ᱱᱚᱣᱟ ᱠᱚ ᱢᱮᱛᱟᱜᱼᱟ ᱞᱚᱴᱚᱢᱟᱨᱤ ᱟᱹᱛᱩ᱾ ᱛᱚ ᱞᱚᱴᱚᱢᱟᱨᱤ ᱨᱮ ᱤᱧ ᱢᱟᱢᱟ ᱛᱟᱠᱚ ᱴᱷᱮᱡ ᱤᱧ ᱛᱟᱦᱮᱱᱟ, ᱢᱮᱱᱠᱷᱟᱱ ᱵᱟᱯᱞᱟ ᱫᱚ ᱤᱧ ᱛᱟᱞᱟ ᱜᱚ ᱨᱮᱱ ᱠᱚᱲᱟᱣᱟᱜ ᱠᱟᱱᱟ, ᱤᱧ ᱫᱟᱫᱟ᱾ ᱛᱚᱵᱮ ᱤᱧ ᱢᱟᱢᱟ ᱛᱟᱠᱚ ᱴᱷᱮᱡ ᱤᱧ ᱛᱟᱦᱮᱱᱟ ᱟᱨ ᱵᱟᱯᱞᱟ ᱫᱚ ᱤᱧ ᱫᱟᱫᱟ ᱴᱷᱮᱡ ᱛᱮ᱾ ᱟᱨ ᱱᱚᱣᱟ ᱞᱟᱦᱟ ᱛᱚᱢᱟᱜ ᱵᱟᱯᱞᱟ ᱵᱞᱚᱜ ᱯᱮ ᱧᱮᱞ ᱞᱮᱫ ᱜᱮᱭᱟ ᱯᱟᱥᱮᱡ᱾ ᱱᱚᱣᱟᱴᱟᱜ ᱚᱲᱟᱜ ᱫᱚ ᱤᱧ ᱢᱟᱢᱟ, ᱞᱟᱦᱟ ᱫᱚ ᱤᱧ ᱢᱟᱢᱟ ᱨᱮᱱ ᱠᱚᱲᱟᱭ ᱵᱟᱯᱞᱟ ᱞᱮᱱᱟ ᱟᱨ ᱱᱮᱥ ᱫᱚ ᱤᱧ ᱛᱟᱞᱟ ᱜᱚ᱾ ᱛᱚᱵᱮ ᱤᱧ ᱢᱟᱢᱟ ᱛᱟᱠᱚ ᱴᱷᱮᱡ ᱠᱷᱚᱡ ᱛᱷᱚᱲᱟ ᱜᱟᱱ ᱡᱤᱨᱟᱹᱣ ᱠᱟᱛᱮ ᱛᱚᱵᱮ ᱤᱧ ᱛᱟᱞᱟ ᱜᱚ ᱛᱟᱠᱚ ᱴᱷᱮᱡ ᱤᱧ ᱦᱮᱡ ᱮᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱵᱟᱯᱞᱟ ᱞᱟᱹᱜᱤᱫ ᱠᱚ ᱥᱟᱯᱲᱟᱣ ᱠᱟᱱ ᱛᱟᱦᱮᱱᱟ᱾ ᱛᱚ ᱱᱚᱣᱟ ᱵᱟᱠᱚ ᱥᱟᱯᱲᱟᱣ ᱥᱟᱹᱛ ᱠᱟᱜ ᱛᱟᱦᱮᱱ ᱛᱮ, ᱜᱮᱴ ᱠᱚ ᱪᱮᱫ ᱦᱚᱸ ᱵᱟᱠᱚ ᱥᱟᱹᱛ ᱠᱟᱜ ᱛᱟᱦᱮᱱᱟ, ᱦᱚᱲ ᱠᱚᱦᱚᱸ ᱵᱟᱠᱚ ᱦᱮᱡ ᱡᱟᱣᱨᱟ ᱟᱠᱟᱱ ᱛᱟᱦᱮᱱ ᱛᱮ, ᱛᱚ ᱚᱱᱠᱟ ᱯᱷᱟᱭᱫᱟ ᱜᱮᱯᱮ ᱧᱮᱞ ᱮᱫᱟ᱾ ᱱᱚᱸᱰᱮ ᱫᱚ ᱵᱟᱯᱞᱟ ᱟᱨ ᱟᱥᱤᱨᱵᱟᱫᱽ ᱮᱢᱟ ᱠᱤᱱ ᱞᱟᱹᱜᱤᱫ ᱜᱤᱨᱡᱟᱹ ᱚᱲᱟᱜ ᱛᱮᱠᱚ ᱤᱫᱤᱭᱮᱫ ᱠᱤᱱᱟ᱾ ᱟᱨ ᱤᱱᱟᱹ ᱛᱟᱭᱚᱢ ᱫᱚ ᱜᱤᱨᱡᱟᱹ ᱚᱲᱟᱜ ᱠᱷᱚᱡ ᱠᱚ ᱨᱩᱣᱟᱹᱲ ᱟᱹᱜᱩᱭᱮᱫ ᱠᱤᱱᱟ ᱱᱚᱸᱰᱮ ᱫᱚ᱾ ᱱᱚᱣᱟ ᱫᱚ ᱫᱚᱥᱟᱨ ᱦᱤᱞᱳᱜ ᱨᱮᱭᱟᱜ ᱵᱷᱤᱰᱤᱭᱳ ᱠᱟᱱᱟ᱾ ᱛᱚᱵᱮ ᱟᱯᱮ ᱞᱟᱦᱟᱛᱮ ᱤᱱᱡᱚᱭ ᱛᱟᱵᱚᱱ ᱯᱮ᱾